ᱟᱫᱚ ᱵᱟᱭ ᱜᱟᱱᱚᱜᱼᱟ? ᱵᱟᱭ ᱜᱟᱱᱚᱜᱼᱟ᱾ ᱟᱹᱰᱤ ᱢᱚᱱᱮ ᱠᱮᱴᱮᱡ ᱠᱟᱛᱮᱧ ᱦᱮᱡ ᱞᱮᱱ ᱛᱟᱦᱮᱸᱫ ᱫᱚ᱾ ᱟᱫᱚ ᱪᱮᱫ ᱮᱢ ᱪᱤᱠᱟᱹᱭᱟ? ᱟᱫᱚ ᱦᱤᱨᱳᱭᱤᱱ ᱜᱮ ᱛᱟᱵᱚᱱ ᱱᱚᱜᱼᱚ ᱱᱚᱝᱠᱟᱭᱮᱱᱟ, ᱟᱫᱚ ᱤᱧ ᱢᱟ ᱥᱩᱴᱤᱝ ᱥᱟᱱᱟᱧ ᱠᱟᱱ ᱛᱟᱦᱮᱸᱫ᱾ ᱟᱫᱚ ᱫᱩᱪᱤ ᱠᱮᱜᱼᱟ ᱵᱟ? ᱫᱩᱪᱤ ᱠᱮᱜᱼᱟ᱾ ᱟᱫᱚ ᱪᱮᱫ ᱞᱟᱝ ᱪᱤᱠᱟᱹᱭᱟ? ᱟᱨ ᱵᱟᱠᱚ ᱧᱟᱢᱚᱜᱼᱟ ᱡᱟᱦᱟᱸ ᱞᱮᱠᱟᱱ ᱠᱚ? ᱟᱫᱚ ᱞᱟᱝ ᱧᱮᱞ ᱞᱮᱠᱚ ᱜᱮ, ᱟᱫᱚ ᱚᱠᱟ ᱨᱮᱠᱚ ᱧᱟᱢᱚᱜᱼᱟ ᱟᱫᱚ? ᱦᱳᱭ, ᱛᱚᱵᱮ ᱦᱮᱡ ᱟᱠᱟᱱᱟ, ᱟᱞᱟᱝ ᱦᱚᱸᱞᱟᱝ ᱦᱟᱴᱟ ᱠᱟᱴᱟ ᱜᱮᱭᱟ ᱵᱟ? ᱦᱳᱭ᱾ ᱧᱟᱢ ᱠᱚᱜᱮᱭᱟᱞᱟᱝ᱾ ᱧᱟᱢ ᱠᱚᱜᱮᱭᱟᱞᱟᱝ᱾ ᱟᱫᱚ ᱢᱟᱲᱟᱝ ᱥᱮᱫ ᱞᱟᱝ ᱪᱟᱞᱟᱜᱼᱟ ᱥᱮ ᱛᱟᱭᱚᱢ ᱥᱮᱫ ᱞᱟᱝ ᱪᱟᱞᱟᱜᱼᱟ? ᱚᱱᱟᱜᱮ, ᱛᱟᱭᱚᱢ ᱥᱮᱱ ᱦᱚᱸ ᱟᱹᱰᱤ ᱡᱷᱟᱹᱞᱤᱧ ᱵᱩᱡᱷᱟᱹᱣ ᱠᱮᱫᱟ, ᱟᱹᱰᱤ ᱡᱷᱟᱹᱞ ᱜᱮᱞᱟᱝ ᱛᱟᱲᱟᱢ ᱟᱹᱜᱩ ᱠᱮᱫᱟ᱾ ᱦᱮᱸ, ᱛᱚᱵᱮ ᱯᱨᱚᱰᱩᱥᱚᱨ ᱴᱷᱮᱱ ᱜᱮ ᱪᱚ᱾ ᱦᱳᱭ, ᱦᱟᱱᱛᱮ ᱢᱟᱲᱟᱝ ᱥᱮᱱ ᱜᱮᱞᱟᱝ ᱪᱟᱞᱟᱜᱼᱟ᱾ ᱦᱳᱭ, ᱢᱟᱲᱟᱝ ᱥᱮᱱ ᱜᱮᱞᱟᱝ ᱪᱟᱞᱟᱜᱼᱟ᱾ ᱫᱮᱞᱟ ᱞᱟᱝ᱾ ᱦᱮᱸ, ᱪᱚᱞᱚ᱾ ᱟᱢᱟᱜ ᱯᱷᱳᱱ ᱦᱮᱡ ᱮᱱᱠᱷᱟᱱ ᱤᱧ ᱫᱚ ᱪᱮᱫ ᱚᱲᱟᱜ ᱨᱤᱧ ᱛᱟᱦᱮᱱ ᱛᱮ? ᱥᱤᱫᱷᱟᱹ ᱰᱮᱥᱤᱱᱤᱧ ᱦᱮᱡ ᱮᱱᱟ᱾ ᱟᱨ ᱟᱢ ᱢᱟᱢ ᱵᱟᱲᱟᱭ ᱜᱮᱭᱟ ᱤᱧᱟᱹᱜ ᱠᱟᱛᱷᱟ᱾ ᱟᱢ ᱥᱟᱞᱟᱜ ᱡᱩᱫᱤᱧ ᱨᱚᱯᱚᱲᱟ, ᱟᱢ ᱠᱷᱟᱱ ᱰᱮᱥᱤᱱᱤᱧ ᱦᱮᱡ ᱟᱠᱟᱱᱟ, ᱵᱟᱲᱟᱭ ᱜᱮᱭᱟᱢ᱾ ᱪᱮᱫ? ᱭᱟ, ᱰᱟᱹᱦᱤ ᱥᱮᱱ ᱨᱮᱫᱚ ᱢᱟᱱᱮ ᱢᱤᱫ ᱵᱟᱢ ᱴᱷᱤᱠᱟᱹ ᱫᱟᱲᱮᱭᱟᱜ ᱠᱟᱱᱟ ᱥᱮ ᱪᱮᱫ ᱠᱚᱞᱟᱝ ᱨᱚᱯᱚᱲᱚᱜᱼᱟ? ᱱᱟᱥᱮᱱᱟᱜ ᱨᱳᱢᱟᱱᱴᱤᱠ ᱫᱷᱟᱨᱟ ᱧᱚᱜ ᱞᱟᱝ ᱨᱚᱯᱚᱲᱚᱜᱼᱟ ᱥᱮ ᱟᱨᱚ ᱵᱷᱤᱰᱤᱭᱳ ᱠᱚᱞ ᱠᱚᱛᱮ ᱪᱮᱫ ᱠᱚᱪᱚᱞᱟᱝ ᱪᱤᱠᱟᱹ ᱜᱚᱫᱟ ᱱᱟᱦᱟᱜ, ᱵᱟᱲᱟᱭ ᱜᱮᱭᱟᱢ᱾ ᱚᱱᱟ ᱠᱷᱟᱹᱛᱤᱨ ᱜᱮ ᱚᱲᱟᱜ ᱨᱮᱫᱚ ᱵᱟᱹᱧ ᱨᱚᱯᱚᱲᱚᱜᱼᱟ ᱡᱟᱹᱥᱛᱤ ᱤᱧ ᱫᱚ᱾ ᱵᱷᱤᱰᱤᱭᱳ ᱠᱚᱞ ᱛᱟᱞᱟᱝ ᱢᱮᱥᱮ ᱠᱟᱹᱴᱤᱡ ᱪᱩᱞᱩᱝ ᱢᱟ ᱠᱷᱟᱱ᱾ ᱪᱮᱫ ᱠᱟᱹᱢᱤᱭᱮᱫ ᱟᱢ? ᱭᱟ, ᱵᱟᱝᱟ, ᱠᱚᱞ ᱧᱚᱜ᱾ ᱚᱠᱚᱭ ᱥᱟᱞᱟᱜ ᱮᱢ ᱨᱚᱯᱚᱲᱚᱜ ᱠᱟᱱᱟ? ᱱᱚᱰᱮ ᱚᱠᱚᱭ ᱥᱟᱞᱟᱜ ᱮᱢ ᱵᱷᱤᱰᱤᱭᱳ ᱠᱚᱞ ᱞᱟᱹᱜᱤᱫ? ᱭᱟ, ᱢᱟ᱾ ᱞᱟᱹᱭ ᱢᱮ, ᱚᱠᱚᱭ ᱥᱟᱞᱟᱜ? ᱦᱮᱸ? ᱫᱮᱥᱮ ᱯᱷᱳᱱᱤᱧ ᱧᱮᱞ ᱞᱮᱜᱮ᱾ ᱚ, ᱞᱚᱠᱷᱢᱤ ᱵᱟᱝ? ᱦᱮᱞᱳ, ᱰᱟᱹᱝᱨᱤ ᱢᱟᱹᱡᱩ, ᱵᱟᱢ ᱵᱟᱲᱟᱭᱟ ᱱᱩᱭ ᱫᱚ ᱤᱧᱤᱡ ᱦᱤᱨᱳ ᱠᱟᱱᱟᱭ ᱵᱟᱱᱟ? ᱟᱨᱮᱢ ᱯᱷᱳᱱ ᱵᱟᱲᱟᱭᱮᱜᱼᱟ᱾ ᱟᱨ ᱛᱮᱦᱮᱧ ᱠᱷᱚᱱ ᱛᱤᱥ ᱦᱚᱸ ᱟᱞᱚᱢ ᱯᱷᱳᱱᱟ᱾ ᱡᱩᱫᱤᱢ ᱯᱷᱳᱱ ᱟᱠᱟᱫ ᱠᱷᱟᱱ, ᱯᱟᱱᱛᱮ ᱧᱟᱢ ᱠᱟᱛᱮ ᱞᱟᱝ ᱢᱟᱜ ᱜᱚᱡ ᱩᱛᱟᱹᱨ ᱢᱮᱭᱟ᱾ ᱪᱮᱫ ᱞᱮᱠᱟᱢ ᱵᱩᱡᱷᱟᱹᱣ? ᱪᱮᱫ ᱮᱢ ᱢᱮᱛᱟ ᱫᱮᱭᱟ? ᱪᱮᱫ ᱮᱢ ᱛᱷᱟᱯᱟ ᱠᱮᱫᱤᱧᱟ? ᱟᱫᱚ ᱵᱟᱹᱧ ᱛᱷᱟᱯᱟ ᱢᱮᱭᱟ ᱵᱟᱝ? ᱮᱱᱟᱝ ᱠᱷᱚᱱ ᱯᱷᱳᱱ ᱟᱢ ᱠᱟᱱᱟ, ᱯᱷᱳᱱ ᱫᱚ ᱵᱟᱢ ᱨᱤᱥᱤᱵᱷ ᱫᱟᱲᱮᱭᱟᱜ ᱠᱟᱱᱟ᱾ ᱪᱮᱫᱟᱜ? ᱚᱠᱚᱭ ᱥᱟᱶ ᱨᱮᱫᱚᱢ ᱠᱟᱛᱷᱟᱜ ᱠᱟᱱᱟ ᱟᱫᱚ? ᱤᱧ ᱡᱟᱦᱟᱸᱭ ᱥᱟᱞᱟᱜ ᱜᱤᱧ ᱨᱚᱯᱚᱲ ᱮᱱᱟ, ᱟᱢᱟᱜ ᱫᱚ ᱪᱮᱫ ᱪᱟᱞᱟᱜ ᱠᱟᱱᱟ? ᱟᱨ ᱩᱱᱤ ᱞᱚᱠᱷᱢᱤ ᱫᱚ ᱚᱠᱚᱭ ᱠᱟᱱ ᱛᱟᱢᱟᱭ ᱢᱟᱥᱮ? ᱞᱚᱠᱷᱢᱤ ᱫᱚ ᱱᱩᱭ ᱛᱚ ᱤᱧᱤᱡ ᱢᱟᱞ ᱠᱟᱱ ᱛᱤᱧᱟ ᱱᱩᱭ ᱫᱚ᱾ ᱢᱟᱞ ᱠᱟᱱ ᱛᱤᱧᱟ᱾ ᱟᱨ ᱤᱧ ᱫᱚ ᱪᱤᱞᱤ ᱠᱟᱱᱟ? ᱦᱮᱸ? ᱭᱟ, ᱟᱢ ᱫᱚ ᱪᱤᱞᱤ ᱠᱟᱱ ᱪᱚᱢ? ᱟᱢ ᱢᱟ ᱥᱩᱴᱤᱝ ᱮᱢ ᱪᱟᱞᱟᱜ ᱠᱟᱱ, ᱚᱸᱰᱮ ᱜᱮᱢ ᱡᱟᱶᱟᱭᱚᱜ ᱠᱟᱱ, ᱚᱸᱰᱮ ᱜᱮ ᱡᱟᱶᱟᱭᱚᱜ ᱢᱮ᱾ ᱟᱨ ᱤᱧ ᱴᱷᱮᱱ ᱫᱚ ᱪᱮᱫᱟᱜ ᱮᱢ ᱫᱟᱹᱲ ᱦᱮᱡ ᱜᱚᱫ ᱠᱟᱱᱟ, ᱦᱮᱸ? ᱪᱮᱫᱟᱜ ᱮᱢ ᱫᱟᱹᱲ ᱦᱮᱡ ᱠᱟᱱᱟ? ᱟᱫᱚ ᱵᱟᱹᱧ ᱦᱤᱡᱩᱜᱼᱟ ᱵᱟᱝ? ᱦᱮᱸ? ᱠᱷᱟᱹᱞᱤ ᱚᱱᱟ ᱛᱮᱢ ᱤᱭᱟᱹ ᱜᱚᱫ ᱟᱠᱟᱱᱟ ᱵᱟᱝ? ᱦᱳᱭ, ᱢᱮᱛᱟᱢ ᱠᱟᱹᱱᱟᱹᱧ ᱤᱧ ᱫᱚ ᱟᱢ ᱞᱟᱹᱜᱤᱫ ᱫᱚ ᱤᱧ ᱴᱷᱮᱱ ᱫᱚ ᱥᱚᱢᱚᱭ ᱵᱟᱹᱪᱩᱜ ᱟᱹᱱᱤᱡ᱾ ᱟᱫᱚ ᱱᱩᱭ ᱥᱟᱞᱟᱜ, ᱞᱚᱠᱷᱢᱤ ᱥᱟᱞᱟᱜ ᱜᱤᱧ ᱨᱚᱯᱚᱲᱟ᱾ ᱟᱢ ᱫᱚ ᱨᱩᱣᱟᱹᱲ ᱪᱟᱞᱟᱜ ᱢᱮ᱾ ᱚᱱᱠᱟ ᱠᱚᱫᱚ ᱵᱟᱭ ᱦᱩᱭᱩᱜᱼᱟ᱾ ᱵᱟᱭ ᱠᱟᱹᱴᱤ ᱠᱟᱜ ᱜᱮᱭᱟ ᱵᱟ᱾ ᱦᱚᱸ, ᱦᱮᱞᱳ ᱞᱚᱠᱷᱢᱤ᱾ ᱭᱟ, ᱪᱮᱫ ᱦᱚᱸ ᱵᱟᱝᱟ, ᱱᱩᱭ ᱱᱚᱝᱠᱟ ᱜᱮ ᱪᱤᱱ᱾ ᱟᱭ, ᱤᱧᱟᱹᱜ ᱠᱟᱛᱷᱟ ᱫᱚ ᱱᱟᱥᱮᱱᱟᱜ ᱵᱟᱢ ᱩᱭᱦᱟᱹᱨᱮᱜᱼᱟ ᱥᱮ ᱪᱮᱫ? ᱭᱟ, ᱢᱮᱛᱟᱜ, ᱦᱟᱯᱮ ᱠᱟᱹᱴᱤᱡ ᱫᱚᱦᱲᱟ ᱛᱟᱞᱟᱝ ᱢᱮᱥᱮ ᱞᱚᱠᱷᱢᱤ ᱠᱟᱹᱴᱤᱡ ᱪᱩᱞᱩᱝ᱾ ᱢᱮᱛᱟᱜ ᱢᱮ ᱥᱮ᱾ ᱪᱤᱞᱤᱢ ᱵᱷᱟᱹᱵᱤ ᱠᱤᱫᱤᱧᱟ ᱟᱫᱚ? ᱪᱤᱞᱤ ᱡᱟᱦᱟᱱᱤᱡ ᱜᱮᱢ ᱵᱷᱟᱹᱵᱤ ᱠᱮᱭᱟ᱾ ᱦᱮᱱᱟ ᱢᱟ ᱛᱚ ᱚᱱᱟ ᱠᱟᱛᱷᱟ ᱢᱟ ᱥᱩᱴᱤᱝ ᱢᱟᱲᱟᱝ ᱨᱮ ᱢᱟ ᱚᱱᱟ ᱠᱟᱛᱷᱟ ᱢᱟ ᱵᱟᱢ ᱵᱷᱟᱹᱵᱤ ᱞᱮᱫ᱾ ᱱᱤᱛᱚᱢ ᱵᱷᱟᱹᱵᱤᱭᱮᱫᱼᱟ ᱵᱟ? ᱫᱚ ᱵᱟᱹᱧ ᱠᱷᱟᱨᱟᱯ ᱟᱠᱟᱫ ᱫᱚ ᱤᱧ ᱫᱚ᱾ ᱦᱮᱸ, ᱵᱟᱢ ᱠᱷᱟᱨᱟᱯ ᱠᱟᱜ? ᱤᱧᱤᱧ ᱵᱟᱲᱟᱭ ᱜᱮᱭᱟ, ᱟᱢᱟᱜ ᱜᱚᱱᱴᱷᱮ ᱠᱚ ᱯᱩᱴᱩᱨ ᱠᱮᱫ ᱛᱟᱢ ᱥᱩᱴᱤᱝ ᱡᱚᱠᱷᱟᱜ ᱢᱟ᱾ ᱯᱩᱴᱩᱨ ᱢᱮᱱᱛᱮ ᱟᱫᱚ ᱪᱮᱫ ᱤᱭᱟᱹ ᱠᱷᱟᱨᱟᱯ ᱮᱱᱟ ᱵᱟ? ᱠᱷᱟᱨᱟᱯ ᱮᱱᱟ ᱢᱮᱛᱟᱢ ᱠᱟᱹᱱᱟᱹᱧ, ᱛᱮᱦᱮᱧ ᱠᱷᱚᱱ ᱤᱧ ᱥᱟᱞᱟᱜ ᱫᱚ ᱟᱞᱚᱢ ᱨᱚᱯᱚᱲᱟ, ᱟᱞᱟᱝᱟᱜ ᱫᱩᱞᱟᱹᱲ ᱫᱚ ᱵᱨᱮᱠᱚᱯ ᱦᱩᱭ ᱟᱠᱟᱱ ᱫᱚ, ᱟᱨ ᱱᱤᱛᱚᱜ ᱫᱚ ᱵᱟᱞᱟᱝ ᱡᱩᱲᱟᱹᱣ ᱫᱟᱲᱮᱭᱟᱜᱼᱟ, ᱵᱩᱡᱷᱟᱹᱣ ᱠᱮᱜᱼᱟᱢ? ᱫᱩ ᱟᱢ ᱫᱚ ᱪᱟᱞᱟᱜ, ᱚᱠᱟᱛᱮᱢ ᱪᱟᱞᱟᱜ ᱠᱟᱱᱟ, ᱪᱟᱞᱟᱜ ᱢᱮ ᱫᱩ᱾ ᱤᱧ ᱫᱚ ᱚᱠᱟᱛᱤᱧ ᱪᱟᱞᱟᱜᱼᱟ? ᱟᱢ ᱥᱟᱞᱟᱜ ᱤᱧ ᱫᱩᱞᱟᱹᱲ ᱟᱠᱟᱫ, ᱚᱠᱟᱛᱤᱧ ᱪᱟᱞᱟᱜᱼᱟ? ᱡᱟᱦᱟᱸ ᱛᱮᱜᱮᱢ ᱪᱟᱞᱟᱜᱼᱟ᱾ ᱱᱩᱱᱩ ᱛᱤᱧ ᱟᱫᱚ ᱴᱷᱤᱠ ᱜᱮ ᱞᱟᱹᱭ ᱞᱟᱜᱼᱟᱭ, ᱟᱢ ᱫᱚ ᱱᱟᱢ ᱟᱸᱫᱟᱜ ᱤᱧᱟ ᱢᱮᱱᱛᱮ᱾ ᱭᱟ, ᱚᱱᱮᱢ ᱵᱟᱲᱟᱭ ᱜᱮ, ᱟᱨᱦᱚᱸ ᱤᱧ ᱴᱷᱮᱱ ᱫᱚ ᱪᱮᱫ ᱮᱢ ᱫᱟᱹᱲ ᱦᱮᱡ ᱠᱟᱱᱟ, ᱞᱟᱹᱭ ᱢᱮᱥᱮ᱾ ᱪᱟᱞᱟᱜ ᱢᱮ, ᱚᱠᱟᱛᱮᱢ ᱪᱟᱞᱟᱜ ᱠᱟᱱᱟ ᱪᱟᱞᱟᱜ ᱢᱮ, ᱟᱨ ᱤᱧ ᱛᱮᱦᱮᱧ ᱠᱷᱚᱱ ᱟᱞᱚᱢ ᱯᱟᱸᱡᱟ ᱵᱟᱲᱟᱭᱤᱧᱟ, ᱵᱩᱡᱷᱟᱹᱣ ᱠᱮᱜᱼᱟᱢ? ᱟᱨ ᱵᱟᱝᱠᱷᱟᱱ ᱵᱮᱥ ᱠᱟᱛᱷᱟ ᱜᱮ ᱵᱟᱝ ᱦᱩᱭᱩᱜᱼᱟ᱾ ᱟᱪᱪᱷᱟ, ᱞᱚᱠᱷᱚᱱ ᱫᱟ, ᱦᱳᱭ᱾ ᱦᱚᱸ᱾ ᱱᱚᱜᱼᱚ ᱱᱟ ᱥᱴᱳᱨᱤ, ᱦᱳᱭ, ᱱᱮᱜᱼᱮ ᱱᱚᱰᱮ ᱫᱷᱟᱹᱵᱤᱡ ᱫᱚᱞᱮ ᱥᱩᱴᱤᱝ ᱞᱮᱫ ᱛᱟᱦᱮᱸᱫ᱾ ᱟᱫᱚ ᱤᱱᱟᱹ ᱯᱚᱨᱮ ᱢᱟ ᱩᱱᱤ ᱢᱟᱱᱟ ᱠᱮᱜᱼᱟ᱾ ᱟᱪᱪᱷᱟ, ᱚᱱᱟ ᱢᱟ ᱟᱹᱵᱤᱱ ᱵᱤᱱ ᱞᱟᱹᱭ ᱠᱮᱜᱼᱟ ᱡᱮ ᱚᱱᱟ ᱫᱚ ᱱᱟᱦᱟᱜ ᱵᱚᱫᱚᱞ ᱠᱟᱛᱮᱫ ᱟᱨ ᱢᱤᱫᱴᱟᱝ ᱵᱚᱱ ᱟᱹᱜᱩ ᱠᱟᱫᱟ ᱫᱚ᱾ ᱟᱨ ᱟᱹᱞᱤᱧ, ᱵᱟᱹᱵᱩ, ᱟᱸᱡᱚᱢ ᱵᱤᱱ᱾ ᱦᱚᱸ᱾ ᱟᱹᱞᱤᱧ ᱦᱩᱭᱩᱜ ᱠᱟᱱᱟᱞᱤᱧ ᱯᱨᱚᱰᱭᱩᱥᱚᱨ᱾ ᱦᱳᱭ᱾ ᱟᱹᱞᱤᱧ ᱫᱚ ᱪᱮᱫ ᱞᱮᱠᱟᱨᱮ ᱵᱷᱤᱰᱤᱭᱳ ᱯᱮ ᱵᱮᱱᱟᱣ ᱟᱹᱞᱤᱧᱟ, ᱪᱮᱫ ᱞᱮᱠᱟᱨᱮ ᱯᱮ ᱵᱮᱱᱟᱣ ᱟᱹᱞᱤᱧ ᱠᱷᱟᱱ ᱟᱹᱞᱤᱧ ᱞᱤᱧ ᱫᱮᱠᱷᱟᱣ ᱫᱟᱲᱮᱭᱟᱠᱚᱣᱟ ᱦᱚᱲ, ᱦᱳᱭ᱾ ᱚᱱᱟ ᱫᱚ ᱟᱹᱵᱤᱱ ᱵᱮᱵᱚᱥᱛᱷᱟᱭ ᱵᱤᱱ᱾ ᱦᱳᱭ, ᱚᱱᱟ ᱞᱟᱹᱜᱤᱫ ᱯᱨᱟᱭ ᱟᱹᱞᱤᱧ ᱯᱩᱭᱥᱟᱹ ᱞᱤᱧ ᱮᱢ ᱠᱟᱜ ᱵᱤᱱ ᱠᱩᱲᱤ ᱫᱚ᱾ ᱫᱚᱵᱚ ᱵᱚᱫᱚᱞ ᱠᱮᱫᱟ, ᱢᱟᱱᱮ ᱥᱴᱳᱨᱤ ᱫᱚ ᱮᱱᱟ ᱜᱮ ᱱᱟᱦᱟᱜ ᱵᱚ ᱮᱢᱟ᱾ ᱟᱪᱪᱷᱟ, ᱟᱫᱚ ᱱᱚᱰᱮ ᱫᱚ ᱠᱩᱲᱤᱭᱟᱜ ᱞᱟᱹᱭ ᱛᱟᱦᱮᱸ ᱠᱟᱱᱟ᱾ ᱦᱚᱸ᱾ ᱟᱫᱚ ᱠᱩᱲᱤ ᱢᱟ ᱮᱴᱟᱜ ᱦᱤᱨᱳᱭᱤᱱ ᱵᱚ ᱞᱟᱹᱭ ᱠᱟᱫᱟ, ᱱᱤᱛ ᱫᱷᱟᱹᱵᱤᱡ ᱟᱹᱣᱨᱤ ᱥᱮᱴᱮᱨᱚᱜᱼᱟ᱾ ᱦᱚᱸ᱾ ᱦᱤᱡᱩᱜ ᱠᱟᱱ ᱜᱮᱭᱟ᱾ ᱟᱫᱚ ᱚᱱᱟᱛᱮ ᱚᱱᱟ ᱫᱚ ᱠᱚᱲᱟᱣᱟᱜ ᱵᱚᱱ, ᱰᱟᱭᱞᱚᱜᱽ ᱫᱚ ᱠᱚᱲᱟᱭ ᱞᱟᱹᱭᱟ, ᱢᱟᱱᱮ ᱠᱩᱲᱤᱭᱟᱜ ᱰᱟᱭᱞᱚᱜᱽ ᱫᱚ ᱠᱚᱲᱟ ᱥᱮᱱ ᱵᱚᱫᱚᱞᱮᱱᱟ, ᱟᱨ ᱚᱱᱟ ᱠᱚᱲᱟᱣᱟᱜ ᱱᱟᱦᱟᱜ ᱚᱠᱟ ᱛᱟᱭᱚᱢ ᱛᱮ ᱥᱮᱴᱮᱨᱚᱜ ᱠᱟᱛᱷᱟ, ᱚᱱᱟ ᱫᱚ ᱠᱩᱲᱤ ᱵᱚ ᱥᱮᱴᱮᱨ ᱦᱚᱪᱚᱭᱟ᱾ ᱦᱳᱭ᱾ ᱟᱹᱵᱤᱱ ᱢᱟ ᱰᱟᱭᱨᱮᱠᱴᱚᱨ ᱠᱟᱱᱟ ᱵᱤᱱ, ᱦᱳᱭ᱾ ᱚᱠᱟ ᱥᱮᱱ ᱛᱮᱵᱤᱱ ᱜᱟᱱ ᱦᱚᱪᱚᱭᱟ, ᱚᱱᱟ ᱫᱚ ᱟᱹᱵᱤᱱ ᱜᱮᱵᱤᱱ ᱵᱟᱲᱟᱭᱟ᱾ ᱟᱪᱪᱷᱟ, ᱴᱷᱤᱠ᱾ ᱡᱮᱢᱚᱱ ᱟᱢᱟᱜ ᱰᱟᱭᱞᱚᱜᱽ ᱫᱚ ᱦᱳᱭ, ᱦᱩᱭᱩᱜ ᱠᱟᱱᱟ, ᱦᱳᱭ᱾ ᱦᱮᱸ᱾ ᱱᱩᱭ ᱟᱹᱰᱤᱭᱟᱹ ᱢᱟᱹᱭ ᱦᱮᱱᱟ ᱠᱷᱚᱱᱮ ᱛᱟᱺᱜᱤ ᱦᱚᱪᱚ ᱠᱟᱹᱫᱤᱧᱟ᱾ ᱦᱮᱸ᱾ ᱚᱠᱟᱭᱮᱱᱟ ᱛᱟᱨ? ᱤᱧ ᱫᱚ ᱱᱚᱰᱮ ᱦᱚᱲ ᱠᱚᱠᱚ ᱧᱮᱞᱤᱧ ᱠᱟᱱᱟ, ᱠᱷᱩᱵ ᱵᱮᱥ ᱵᱟᱞᱮ ᱵᱩᱡᱷᱟᱹᱣᱮᱫᱼᱟ᱾ ᱤᱱᱟᱹ ᱰᱟᱭᱞᱚᱜᱽ ᱢᱮᱱᱟᱜᱼᱟ᱾ ᱟᱪᱪᱷᱟ, ᱟᱪᱪᱷᱟ᱾ ᱦᱳᱭ᱾ ᱤᱱᱟᱹ ᱯᱚᱨᱮ ᱠᱷᱟᱱ ᱜᱮ ᱱᱟᱜ ᱦᱤᱨᱳᱭᱤᱱ ᱮ ᱮᱱᱴᱨᱤᱭᱟ᱾ ᱮᱱᱴᱨᱤᱭᱟ᱾ ᱦᱳᱭ, ᱤᱱᱟᱹ ᱰᱟᱭᱞᱚᱜᱽ ᱯᱚᱨᱮ, ᱦᱮᱸ? ᱟᱪᱪᱷᱟ, ᱴᱷᱤᱠ᱾ ᱟᱪᱪᱷᱟ, ᱢᱟᱥᱮ ᱢᱤᱫ ᱫᱷᱟᱣ, ᱢᱟᱥᱮ ᱚᱸᱰᱮ, ᱢᱟ, ᱰᱟᱭᱞᱚᱜᱽ ᱢᱤᱫ ᱫᱷᱟᱣ ᱤᱭᱟᱹ ᱞᱮᱢ᱾ ᱟᱪᱪᱷᱟ, ᱱᱩᱭ ᱟᱹᱰᱤᱭᱟᱹ ᱢᱟᱹᱭ, ᱦᱳᱭ᱾ ᱦᱮᱱᱟ ᱠᱷᱚᱱᱮ ᱛᱟᱺᱜᱤ ᱦᱚᱪᱚ ᱠᱤᱫᱤᱧᱟ, ᱦᱳᱭ᱾ ᱱᱤᱛ ᱦᱚᱸ ᱫᱮᱠᱷᱟ ᱜᱮ ᱵᱟᱹᱱᱩᱜ ᱛᱟᱭᱟ᱾ ᱯᱩᱨᱟᱹ, ᱯᱩᱨᱟᱹ? ᱯᱩᱨᱟᱹ ᱴᱷᱤᱠ᱾ ᱵᱟᱹᱵᱩ, ᱟᱯᱮ ᱡᱟᱦᱟᱱᱟᱜ ᱜᱮᱯᱮ ᱡᱟᱦᱟᱸ ᱪᱤᱠᱟᱹ ᱠᱮᱫ, ᱠᱤᱱᱛᱩ ᱤᱧ ᱫᱚ ᱞᱚᱜᱚᱱ ᱵᱷᱤᱰᱤᱭᱳ ᱥᱩᱴᱤᱝ ᱟᱹᱧ ᱯᱮ᱾ ᱯᱩᱨᱟᱹ ᱛᱮᱦᱮᱧ ᱫᱚ ᱯᱩᱨᱟᱹ ᱠᱞᱤᱭᱟᱨ᱾ ᱞᱚᱠᱷᱚᱱ ᱫᱟ, ᱡᱚᱦᱟᱨ ᱜᱮ᱾ ᱦᱮᱸ, ᱵᱟᱵᱞᱩ ᱵᱟᱹᱵᱩ, ᱦᱮᱡ ᱮᱱᱟᱢ ᱛᱚ? ᱦᱳᱭ᱾ ᱦᱤᱨᱳᱭᱤᱱ ᱫᱚ ᱦᱮᱡ ᱦᱩᱭ ᱠᱟᱱᱟ, ᱟᱞᱚᱵᱤᱱ ᱪᱤᱱᱛᱟᱹᱭᱟ, ᱚᱸᱰᱮ ᱟᱪᱪᱷᱟ᱾ ᱥᱚᱡᱽ ᱵᱟᱲᱟᱜ ᱠᱟᱱᱟᱭ᱾ ᱟᱪᱪᱷᱟ, ᱟᱪᱪᱷᱟ, ᱤᱧ ᱫᱚ ᱚᱱᱟ ᱠᱚᱫᱚ ᱵᱟᱹᱧ ᱪᱤᱱᱛᱟᱹᱭᱟ, ᱚᱱᱟ ᱠᱚᱫᱚ ᱱᱩᱭ ᱰᱟᱭᱨᱮᱠᱴᱚᱨ ᱵᱟᱹᱵᱩ ᱜᱤᱧ ᱦᱮᱱᱰ ᱳᱵᱷᱟᱨ ᱠᱟᱣᱫᱮᱭᱟ᱾ ᱦᱤᱨᱳᱣᱟᱜ ᱰᱟᱭᱞᱚᱜᱽ ᱪᱟᱵᱟ ᱵᱟᱲᱟ ᱛᱮᱜᱮ ᱦᱤᱨᱳᱭᱤᱱ ᱮ ᱥᱮᱴᱮᱨ ᱜᱚᱫᱚᱜ᱾ ᱟᱪᱪᱷᱟ, ᱴᱷᱤᱠ ᱜᱮᱭᱟ ᱛᱚᱵᱮ, ᱦᱮᱸ? ᱦᱮᱸ᱾ ᱟᱢᱟᱜ ᱵᱚ ᱪᱟᱵᱟ ᱦᱟᱛᱟᱲᱟ᱾ ᱦᱮᱸ᱾ ᱤᱱᱟᱹ ᱛᱮᱠᱷᱟᱱ ᱜᱮ ᱩᱱᱤ ᱦᱤᱡᱩᱜᱼᱟ ᱞᱟᱹᱭ᱾ ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱭᱟ, ᱟᱢᱟᱜ ᱫᱚ ᱪᱮᱫ ᱤᱧ ᱟᱸᱡᱚᱢᱟ ᱢᱟᱥᱮ? ᱟᱢ ᱢᱟᱢ ᱞᱟᱹᱭ ᱠᱮᱫ ᱫᱚ ᱵᱟᱢ ᱥᱩᱴᱤᱝᱟ, ᱟᱨ ᱚᱠᱟᱛᱮᱢ ᱦᱮᱡ ᱟᱠᱟᱱᱟ? ᱵᱟᱝᱟ, ᱥᱩᱴᱤᱝ ᱜᱤᱭᱟᱹᱧ᱾ ᱥᱩᱴᱤᱝ ᱟᱹᱧ? ᱟᱢ ᱯᱟᱞᱮᱢ ᱞᱟᱹᱭ ᱠᱮᱫ ᱟᱢᱤᱡ ᱦᱤᱨᱳ ᱛᱟᱢᱮ ᱢᱟᱱᱟᱭᱮᱫ ᱢᱮᱭᱟ᱾ ᱟᱫᱚ? ᱵᱟᱝᱟ, ᱴᱷᱤᱠ ᱜᱮᱭᱟ, ᱟᱢ ᱫᱚ ᱥᱟᱹᱨᱤ ᱠᱟᱛᱷᱟ ᱜᱮᱢ ᱞᱟᱹᱭ ᱞᱮᱜᱼᱟ᱾ ᱩᱱᱤ ᱤᱧ ᱥᱟᱞᱟᱜ ᱵᱟᱭ ᱨᱚᱯᱚᱲᱟ, ᱩᱱᱤ ᱵᱨᱮᱠᱚᱯ ᱩᱛᱟᱹᱨ ᱠᱮᱜᱼᱟᱭ᱾ ᱪᱮᱞᱮ, ᱢᱮᱛᱟᱢ ᱠᱟᱹᱱᱟᱹᱧ, ᱢᱮᱛᱟᱢ ᱠᱟᱹᱱᱟᱹᱧ, ᱟᱢᱟᱜ ᱟᱹᱣᱨᱤ ᱤᱫᱤ ᱢᱮ ᱨᱮᱜᱮ ᱱᱩᱱᱟᱹᱜ ᱮ ᱜᱟᱭᱤᱰᱮᱫ ᱢᱮᱭᱟ᱾ ᱩᱱᱤ ᱡᱩᱫᱤ ᱤᱫᱤ ᱢᱮᱭᱟ, ᱟᱨᱚ ᱛᱤᱱᱟᱹᱜ ᱦᱚᱨᱟᱱ᱾ ᱤᱧ ᱵᱟᱲᱟᱭ ᱜᱮᱭᱟ, ᱩᱱᱤ ᱠᱚᱲᱟ ᱫᱚᱠᱚ ᱚᱱᱠᱟᱱ ᱜᱮᱭᱟ ᱠᱚ, ᱵᱟᱲᱟᱭ᱾ ᱦᱟᱱᱟ ᱱᱟᱣᱟ ᱠᱚ ᱪᱷᱚᱵᱤᱭᱟᱠᱚ᱾ ᱦᱚᱸ, ᱢᱩᱱᱩ ᱵᱟᱹᱵᱩ᱾ ᱦᱚᱸ᱾ ᱟᱫᱚ ᱱᱩᱭ ᱠᱩᱲᱤ ᱜᱤᱫᱽᱨᱟᱹ ᱡᱮᱛᱮ ᱵᱮᱲᱮ ᱨᱟᱹᱡᱤ ᱠᱟᱱᱟᱭ, ᱢᱟᱱᱮ ᱨᱮᱵᱮᱱ ᱟᱠᱟᱱᱟᱭ, ᱦᱳᱭ, ᱦᱳᱭ᱾ ᱛᱚ ᱤᱧᱤᱧ ᱢᱮᱱᱮᱫ ᱛᱟᱦᱮᱱ, ᱚᱠᱟ ᱯᱮ ᱟᱫᱷᱟ ᱟᱠᱟᱫ ᱫᱚ, ᱚᱱᱟ ᱜᱮ ᱯᱩᱨᱟᱹᱣ ᱯᱮ᱾ ᱚ, ᱴᱷᱤᱠ ᱜᱮᱭᱟ ᱛᱚᱵᱮ᱾ ᱴᱷᱤᱠ ᱜᱮᱭᱟ, ᱛᱚ ᱱᱤᱛᱚᱜ ᱵᱟᱢ, ᱠᱚᱲᱟᱜ ᱠᱟᱛᱷᱟ ᱫᱚ ᱵᱟᱢ ᱪᱟᱞᱟᱜᱼᱟ ᱛᱚ? ᱵᱟᱝ ᱜᱮ, ᱵᱟᱝ ᱜᱮ, ᱵᱟᱹᱧ ᱟᱪᱪᱷᱟ, ᱴᱷᱤᱠ ᱜᱮᱭᱟ ᱛᱚᱵᱮ᱾ ᱪᱚᱞᱚ, ᱚᱱᱟ ᱥᱴᱳᱨᱤ ᱠᱚ ᱯᱩᱨᱟᱹᱣ ᱞᱮᱜᱮ, ᱚᱱᱟ ᱜᱮ᱾ ᱚᱠᱟ ᱵᱚ ᱟᱫᱷᱟ ᱠᱟᱜ, ᱚᱱᱟ ᱜᱮ ᱯᱩᱨᱟᱹᱣ ᱞᱮᱜᱮ᱾